ᱢᱤᱫ ᱫᱷᱟᱣ ᱵᱟᱦᱟ ᱥᱚᱢᱚᱭ ᱮᱢᱚᱱ ᱢᱤᱫᱴᱟᱝ ᱠᱮᱥ ᱜᱷᱚᱴᱟᱣ ᱞᱮᱱᱟ, ᱢᱤᱫ ᱵᱚᱪᱷᱚᱨ ᱦᱩᱭᱱᱟ, ᱮᱠᱷᱚᱱᱳ ᱟᱹᱣᱨᱤᱧ ᱦᱤᱲᱤᱧᱟ᱾ ᱢᱤᱫᱴᱟᱝ ᱫᱟᱫᱟ, ᱢᱟᱱᱮ, ᱮᱞ ᱴᱤ ᱠᱩᱲᱤ ᱦᱮᱱᱟᱭ ᱛᱟᱞᱮ ᱛᱮ, 2 ᱫᱤᱱ ᱞᱟᱦᱟ, ᱵᱟᱦᱟ ᱨᱮᱱᱟᱜ 2 ᱫᱤᱱ ᱞᱟᱦᱟ ᱜᱚᱞᱯᱚ ᱨᱮ ᱫᱩᱲᱩᱵ ᱠᱟᱱᱟᱞᱮ, ᱧᱮᱞ ᱠᱮᱫᱟᱞᱮ ᱡᱮ ᱟᱹᱜᱩ ᱠᱮᱫᱮᱭᱟ, ᱮᱞ ᱴᱤ ᱠᱩᱲᱤ ᱟᱹᱜᱩ ᱠᱮᱫᱮᱭᱟ ᱤᱧ ᱫᱟᱫᱟ᱾ ᱵᱟᱵᱟ, ᱤᱧ ᱞᱟᱹᱭᱫᱟᱹᱧ ᱛᱟᱦᱚᱞᱮ ᱠᱳᱱᱳ ᱠᱟᱱᱮᱠᱥᱮᱱ ᱞᱟᱜᱟᱣ ᱦᱩᱭᱩᱜᱼᱟ, ᱛᱟᱦᱚᱞᱮ ᱱᱤᱭᱟᱹ ᱫᱷᱟᱣ ᱵᱟᱦᱟ ᱫᱚ ᱠᱟᱹᱴᱤᱡ ᱯᱟᱨᱚᱢᱚᱜ ᱛᱤᱧᱟᱹ ᱭᱟ᱾ ᱛᱟᱨᱯᱚᱨᱮ ᱫᱤᱱ ᱥᱮᱛᱟᱜ ᱵᱮᱲᱟ, ᱢᱟᱱᱮ, ᱵᱷᱳᱨ ᱵᱷᱳᱨ ᱛᱤᱧ ᱵᱮᱨᱮᱫ ᱠᱟᱱᱟ, ᱫᱟᱹᱛᱟᱹᱱᱤ ᱥᱟᱯᱷᱟ ᱡᱚᱛᱚ ᱛᱩᱯᱩ ᱠᱟᱛᱮᱧ ᱨᱮᱰᱤ ᱠᱟᱱᱟ᱾ ᱛᱟᱨᱯᱚᱨ ᱪᱟᱞᱟᱜ ᱠᱟᱱᱟ ᱚᱱᱛᱮ ᱤᱧ ᱫᱟᱫᱟ ᱛᱟᱠᱚ ᱥᱮᱫ᱾ ᱤᱱᱟᱹᱜᱮ ᱤᱧ ᱠᱟᱠᱟᱭᱤᱡ ᱠᱚᱲᱟ ᱯᱚᱴᱟᱣ ᱠᱮᱫᱮᱭᱟ᱾ ᱤᱧ ᱠᱩᱞᱤ ᱠᱟᱱᱟ ᱡᱮ, "ᱛᱤᱨᱮᱢ ᱯᱚᱴᱟᱣ ᱠᱮᱫᱮᱭᱟ?" ᱞᱟᱹᱭ ᱫᱟᱭ, "ᱦᱚᱞᱟᱱᱚᱜ ᱜᱮ᱾" ᱮᱛᱚ ᱠᱚᱥᱴᱚᱧ ᱵᱩᱡᱷᱟᱹᱣ ᱠᱮᱫᱟ ᱥᱮ, ᱚᱱᱟ ᱥᱮᱨᱢᱟ ᱵᱟᱦᱟ ᱜᱮ ᱵᱟᱹᱧ ᱧᱮᱞᱟ᱾ ᱤᱧ ᱱᱚᱣᱟ ᱠᱚᱨᱮᱧ ᱪᱟᱞᱟᱜᱼᱟ ᱩᱞᱩ ᱦᱟᱞᱟᱝ᱾